ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱨᱮᱜᱮ ᱢᱮᱱᱟᱜ ᱯᱮᱭᱟ᱾ ᱟᱨ ᱟᱞᱮ ᱦᱚᱸ ᱥᱮᱨᱚᱠᱚᱢ ᱢᱚᱴᱟᱢᱩᱴᱤ ᱱᱟᱯᱟᱭ ᱨᱮᱜᱮ ᱢᱮᱱᱟᱜ ᱞᱮᱭᱟ᱾ ᱛᱚ ᱥᱮᱱ ᱦᱩᱭᱩᱜ ᱠᱟᱱᱟ ᱠᱤᱫᱱᱤ᱾ ᱛᱚ ᱱᱤᱛᱚᱜ ᱢᱮᱱᱟᱜ ᱞᱤᱧᱟ ᱪᱟᱠᱩᱞᱤᱭᱟᱹ ᱥᱴᱮᱥᱚᱱ ᱨᱮ, ᱤᱧ ᱟᱨ ᱵᱮᱴᱟ ᱜᱮ᱾ ᱛᱚ ᱤᱫᱤᱞᱤᱧ ᱠᱚᱲᱟ ᱛᱟᱹᱠᱤᱱ ᱠᱤᱱ ᱟᱹᱜᱩ ᱦᱚᱴᱚ ᱠᱟᱜ ᱞᱤᱧᱟ᱾ ᱛᱚ ᱩᱱᱠᱩ ᱠᱟᱹᱢᱤ ᱠᱚ ᱪᱟᱞᱟᱣᱮᱱᱟ ᱛᱮᱦᱮᱧ ᱫᱟᱫᱟ ᱛᱟᱠᱚ᱾ ᱛᱚ ᱟᱫᱚ ᱵᱷᱟᱭ ᱟᱹᱜᱩ ᱠᱚ ᱦᱮᱡ ᱞᱮᱱ ᱛᱟᱦᱮᱸᱜᱼᱟ᱾ ᱛᱚ ᱩᱱᱠᱤᱱ ᱠᱤᱱ ᱨᱩᱣᱟᱹᱲᱮᱱᱟ, ᱩᱱᱠᱤᱱ ᱥᱟᱞᱟᱜ ᱜᱮᱞᱤᱧ ᱦᱮᱡ ᱛᱚᱨᱟᱭᱮᱱᱟ᱾ ᱛᱚ ᱟᱹᱰᱤ ᱞᱤᱧ ᱥᱩᱵᱤᱫᱷᱟᱭᱮᱱᱟ᱾ ᱛᱚ ᱱᱚᱜᱼᱚᱭ ᱵᱟᱹᱵᱩ ᱧᱮᱞᱮ ᱯᱮ, ᱪᱮᱬᱮ ᱞᱟᱜᱟ ᱵᱟᱲᱟᱭᱮᱫ ᱠᱚᱣᱟᱭ᱾ ᱛᱚ ᱪᱟᱠᱩᱞᱤᱭᱟᱹ ᱠᱷᱚᱱᱟᱜ ᱦᱮᱡ ᱢᱟᱱᱮ ᱟᱹᱰᱤ ᱠᱚᱥᱴᱚ, ᱛᱚ ᱟᱹᱰᱤ ᱞᱤᱧ ᱥᱩᱵᱤᱫᱷᱟ ᱠᱟᱱᱟ᱾ ᱟᱨ ᱵᱟᱹᱵᱩ ᱧᱮᱞᱮ ᱯᱮ, ᱛᱤᱱᱟᱹᱜ ᱵᱟᱝ ᱫᱩᱥᱴᱩᱢᱤᱭᱮᱫᱟᱭ, ᱠᱟᱹᱴᱤᱡ ᱦᱚᱸ ᱛᱷᱤᱨ ᱨᱮᱫᱚ ᱵᱟᱝᱟ᱾ ᱧᱮᱞᱮ ᱯᱮ ᱪᱮᱫ ᱞᱮᱠᱟ ᱫᱩᱲᱩᱵ ᱫᱩᱲᱩᱵ ᱱᱚᱰᱮ ᱪᱤᱠᱟᱹ ᱪᱮᱫ ᱞᱮᱠᱟ ᱯᱮᱱᱴ ᱠᱚᱭ ᱚᱸᱡᱽᱨᱟᱭᱮᱫ ᱛᱟᱭᱟ᱾ ᱟᱨ ᱯᱷᱟᱭᱱᱟᱞᱤ ᱵᱤᱴᱤ ᱟᱨ ᱱᱩᱭ ᱨᱩᱯᱟᱞᱤ ᱦᱮᱡ ᱮᱱᱟᱠᱤᱱ᱾ ᱛᱚ ᱟᱞᱮ ᱞᱟᱹᱭ ᱫᱟᱞᱮ ᱪᱚᱞᱚ ᱞᱤᱯᱷᱴ ᱨᱮᱵᱚᱱ ᱫᱮᱡᱚᱜᱼᱟ᱾ ᱛᱚ ᱯᱷᱟᱥᱴ ᱵᱟᱨ, ᱦᱳᱭ ᱵᱮᱴᱟ, ᱯᱷᱟᱥᱴ ᱵᱟᱨ ᱞᱤᱯᱷᱴ ᱨᱮ ᱫᱮᱡᱚᱜ ᱠᱟᱱᱟᱭ᱾ ᱛᱚ ᱯᱷᱟᱥᱴ ᱵᱟᱨ, ᱟᱨ ᱤᱧ ᱫᱚ ᱫᱮᱡ ᱞᱮᱞᱟ ᱞᱮᱱ ᱛᱟᱦᱮᱸᱫ ᱤᱧ ᱠᱷᱚᱲᱚᱜᱽᱯᱩᱨ ᱨᱮ, ᱛᱚ ᱢᱤᱫ ᱫᱷᱟᱣ ᱜᱮ᱾ ᱛᱚ ᱯᱮᱲᱟ ᱚᱲᱟᱜ ᱪᱟᱞᱟᱣ ᱦᱩᱭᱩᱜ ᱠᱟᱱ ᱛᱟᱦᱮᱸᱫ, ᱩᱱ ᱥᱚᱢᱚᱭ ᱫᱮᱡ ᱦᱩᱭ ᱞᱮᱱ ᱛᱟᱦᱮᱸᱫ᱾ ᱛᱚ ᱱᱚᱜᱼᱚᱭ ᱞᱤᱯᱷᱴ ᱨᱮ ᱮᱱᱴᱨᱤ ᱦᱩᱭᱱᱟ᱾ ᱛᱚ ᱵᱟᱭ, ᱫᱮᱡ ᱞᱮᱱ ᱜᱮᱞᱮ ᱪᱮᱛᱟᱱ ᱥᱮᱫ᱾ ᱛᱚ ᱣᱟᱣ, ᱟᱹᱰᱤ ᱠᱷᱟᱛᱟᱨᱱᱟᱠ ᱜᱮ ᱵᱩᱡᱷᱟᱹᱜ ᱠᱟᱱᱟ᱾ ᱤᱧ ᱢᱟ ᱯᱨᱚᱛᱷᱚᱢ ᱯᱨᱚᱛᱷᱚᱢ ᱵᱚᱛᱚᱨᱤᱧ ᱵᱩᱡᱷᱟᱹᱣ ᱠᱮᱫᱟ᱾ ᱟᱨ ᱵᱟᱹᱵᱩ ᱧᱮᱞᱮ ᱯᱮ ᱪᱮᱫ ᱞᱮᱠᱟ ᱠᱚᱭᱚᱜ ᱵᱟᱲᱟᱭᱮᱫᱟᱭ ᱞᱟᱭᱤᱴ, ᱟᱨ ᱪᱮᱛᱟᱱ ᱨᱮ ᱯᱟᱝᱠᱷᱟ ᱪᱟᱹᱞᱩᱜ ᱠᱟᱱᱟ᱾ ᱛᱚ ᱞᱟᱭᱤᱴ ᱡᱩᱞᱩᱜ ᱠᱟᱱᱟ, ᱛᱚ ᱪᱮᱛᱟᱱ ᱨᱟᱠᱟᱵ ᱩᱛᱟᱹᱨ ᱠᱟᱱᱟᱞᱮ, ᱟᱹᱰᱤ ᱪᱮᱦᱨᱟ ᱵᱩᱡᱷᱟᱹᱜ ᱠᱟᱱᱟ᱾ ᱤᱧ ᱢᱚᱱᱮ ᱦᱩᱭᱩᱜ ᱠᱟᱱᱟ ᱱᱤᱭᱟᱹ ᱥᱮᱠᱮᱱᱰ ᱫᱷᱟᱣ ᱞᱤᱯᱷᱴ ᱨᱤᱧ ᱫᱮᱡᱚᱜ ᱠᱟᱱᱟ, ᱟᱨ ᱵᱟᱹᱵᱩᱣᱟᱜ ᱫᱚ ᱦᱩᱭᱩᱜ ᱠᱟᱱᱟ ᱯᱷᱟᱥᱴ ᱫᱷᱟᱣ᱾ ᱟᱨ ᱱᱚᱜᱼᱚᱭ ᱪᱮᱛᱟᱱ ᱨᱮ ᱨᱟᱠᱟᱵ ᱮᱱᱟᱞᱮ, ᱩᱰᱟᱹᱣ ᱮᱱᱟᱞᱮ, ᱟᱨ ᱱᱤᱭᱟᱹ ᱫᱷᱟᱣ ᱟᱵᱟᱨ ᱨᱩᱣᱟᱹᱲ ᱞᱟᱹᱜᱤᱫ ᱱᱟᱞᱮ᱾ ᱪᱮᱫᱟᱜ ᱥᱮ ᱟᱞᱮ ᱫᱚ ᱞᱟᱛᱟᱨ ᱨᱮᱜᱮ ᱴᱨᱮᱱ ᱢᱮᱱᱟᱜᱼᱟ, ᱛᱚ ᱪᱮᱛᱟᱱ ᱨᱮ ᱢᱟᱱᱮ ᱥᱮᱨᱚᱠᱚᱢ ᱞᱤᱯᱷᱴ ᱨᱮ ᱫᱮᱡ ᱞᱟᱹᱜᱤᱫ ᱛᱮᱜᱮ ᱦᱮᱡ ᱦᱩᱭ ᱞᱮᱱ ᱛᱟᱦᱮᱸᱜᱼᱟ᱾ ᱛᱚ ᱯᱷᱟᱥᱴ ᱵᱟᱨ ᱞᱤᱯᱷᱴ ᱨᱮ ᱫᱮᱡ ᱦᱩᱭ ᱠᱟᱛᱮ ᱟᱹᱰᱤ ᱢᱚᱡᱟ ᱦᱩᱭᱱᱟ᱾ ᱟᱨ ᱱᱚᱜᱼᱚᱭ ᱱᱤᱛᱚᱜ ᱫᱚ ᱩᱰᱩᱝ ᱦᱩᱭᱩᱜ ᱠᱟᱱᱟ ᱞᱤᱯᱷᱴ ᱠᱷᱚᱱᱟᱜ, ᱞᱤᱯᱷᱴ ᱠᱷᱚᱱᱟᱜ ᱰᱟᱭᱨᱮᱠᱴ᱾ ᱟᱨ ᱱᱤᱛᱚᱜ ᱠᱤᱫᱱᱤ ᱠᱚ ᱥᱮᱴᱮᱨ ᱦᱮᱡ ᱠᱟᱛᱮ ᱯᱩᱨᱟᱹ ᱛᱟᱲᱟᱢ ᱡᱟᱣᱨᱟ ᱠᱟᱫᱟᱞᱮ, ᱪᱮᱫᱟᱜ ᱥᱮ ᱵᱚᱦᱩᱛ ᱥᱤᱛᱩᱝ ᱮᱫᱟᱭ᱾ ᱛᱚ ᱟᱹᱰᱤ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ᱾ ᱛᱚ ᱱᱚᱜᱼᱚᱭ ᱛᱟᱲᱟᱢ ᱠᱟᱫᱟᱭ ᱛᱟᱭᱚᱢ ᱛᱟᱭᱚᱢ ᱛᱮ ᱤᱧ ᱫᱚ, ᱟᱨ ᱟᱹᱠᱤᱱ ᱫᱚ ᱞᱟᱦᱟ ᱞᱟᱦᱟᱛᱮ᱾ ᱟᱨ ᱯᱷᱟᱭᱱᱟᱞᱤ ᱱᱚᱜᱼᱚᱭ ᱱᱟᱜᱽᱰᱤᱭᱟᱹ ᱟᱹᱛᱩ ᱴᱟᱜ ᱥᱮᱴᱮᱨ ᱮᱱᱟ᱾ ᱛᱚ ᱱᱚᱰᱮ ᱠᱷᱚᱱᱟᱜ ᱜᱮ ᱨᱟᱱ ᱤᱫᱤ ᱦᱩᱭᱩᱜ ᱞᱟᱹᱜᱤᱫᱼᱟ᱾ ᱛᱚ ᱱᱚᱰᱮ ᱠᱷᱚᱱ ᱜᱮ ᱨᱟᱱ ᱤᱫᱤ ᱦᱩᱭᱩᱜ ᱠᱟᱱᱟ᱾ ᱟᱨ ᱱᱚᱰᱮ ᱵᱟᱹᱵᱩ ᱧᱮᱞᱮ ᱯᱮ ᱪᱮᱫ ᱠᱚᱭ ᱪᱤᱠᱟᱹ ᱵᱟᱲᱟᱭᱮᱫ ᱛᱟᱞᱮᱭᱟ᱾ ᱟᱨ ᱨᱟᱱ ᱟᱹᱜᱩ ᱦᱩᱭ ᱠᱟᱛᱮ ᱱᱮᱜᱼᱮ ᱜᱤᱫᱽᱱᱤ ᱨᱮᱞᱮ ᱫᱩᱲᱩᱵ ᱟᱠᱟᱱ ᱜᱮᱭᱟ᱾ ᱛᱚ ᱦᱮᱱᱟᱝ ᱫᱚᱢᱮ ᱯᱨᱚᱪᱩᱨ ᱯᱨᱚᱪᱩᱨ ᱴᱨᱮᱱ ᱵᱷᱤᱲ ᱛᱟᱦᱮᱸ ᱠᱟᱱᱟ, ᱛᱟᱭ ᱡᱚᱱᱱᱮ ᱵᱷᱤᱰᱤᱭᱳ ᱥᱩᱴ ᱵᱟᱝ ᱦᱩᱭ ᱠᱟᱱᱟ᱾ ᱛᱚ ᱱᱤᱛᱚᱜ ᱨᱩᱣᱟᱹᱲ ᱠᱟᱱᱟᱞᱮ᱾ ᱛᱚ ᱱᱤᱛᱚᱜ ᱴᱨᱮᱱ ᱟᱹᱣᱨᱤ ᱦᱤᱡᱩᱜᱼᱟ, ᱛᱚ ᱟᱫᱷᱟ ᱜᱷᱚᱱᱴᱟ ᱞᱮᱴ ᱨᱮ ᱢᱮᱱᱟᱜᱼᱟ᱾ ᱛᱚ ᱱᱚᱜᱼᱚᱭ ᱵᱟᱹᱵᱩᱣᱟᱜ ᱫᱩᱥᱴᱩᱢᱤ ᱧᱮᱞ ᱛᱟᱵᱚᱱ ᱯᱮ, ᱛᱚ ᱪᱮᱫ ᱞᱮᱠᱟᱭ ᱠᱷᱮᱞ ᱵᱟᱲᱟᱭᱮᱫᱟ᱾ ᱛᱚ ᱦᱟᱸᱰᱮ ᱱᱟᱰᱮ ᱫᱩᱲᱩᱵᱚᱜ ᱠᱟᱱᱟᱭ ᱟᱨ ᱚᱱᱮ ᱜᱤᱫᱽᱱᱤ ᱵᱳᱨᱰ ᱚᱱᱮ ᱚᱸᱰᱮ ᱠᱚ ᱴᱟᱸᱜᱟᱣ ᱠᱟᱫᱟ᱾ ᱛᱚ ᱟᱹᱰᱤ ᱥᱟᱺᱜᱤᱧ ᱨᱮ ᱢᱮᱱᱟᱜᱼᱟ᱾ ᱛᱚ ᱱᱚᱜᱼᱚᱭ ᱴᱨᱮᱱ ᱯᱷᱟᱭᱱᱟᱞᱤ ᱦᱮᱡ ᱮᱱᱟ, ᱛᱚ ᱵᱚᱞᱚᱭᱮᱱᱟ ᱴᱨᱮᱱ ᱦᱚᱸ᱾ ᱛᱚ ᱱᱤᱛᱚᱜ ᱫᱮᱡᱚᱜ ᱟᱞᱮ ᱰᱟᱭᱨᱮᱠᱴ ᱪᱟᱹᱠᱩᱞᱤᱭᱟᱹ᱾ ᱪᱟᱹᱠᱩᱞᱤᱭᱟᱹ ᱨᱮ ᱟᱬᱜᱚ ᱠᱟᱛᱮᱱ ᱛᱟᱨᱯᱚᱨᱮ ᱡᱟᱨ ᱡᱮᱢᱚᱱ ᱦᱟᱸᱜ ᱞᱮ ᱪᱟᱞᱟᱜᱼᱟ᱾ ᱡᱷᱤ ᱢᱟ ᱟᱡ ᱚᱱᱛᱮ ᱪᱟᱞᱟᱜᱼᱟᱭ ᱟᱨ ᱟᱞᱮ ᱱᱟᱛᱮ ᱪᱟᱞᱟᱜ ᱟᱞᱮ᱾ ᱛᱚ ᱱᱚᱜᱼᱚᱭ ᱴᱨᱮᱱ ᱨᱮ ᱫᱮᱡ ᱠᱟᱛᱮ ᱱᱤᱛᱚᱜ ᱚᱱᱟ ᱥᱤᱴ ᱧᱟᱢ ᱠᱟᱱᱟ᱾ ᱮᱱᱟᱝ ᱯᱨᱚᱪᱩᱨ ᱯᱨᱚᱪᱩᱨ ᱵᱷᱤᱲ ᱛᱟᱦᱮᱸ ᱠᱟᱱᱟ ᱟᱨ ᱟᱹᱰᱤ ᱟᱹᱲᱤᱥ ᱜᱮ ᱵᱩᱡᱷᱟᱹᱜ ᱠᱟᱱᱟ᱾ ᱡᱟ ᱥᱤᱛᱩᱝ ᱠᱟᱫᱟᱭ ᱥᱮ ᱩᱫᱽᱜᱟᱹᱨ ᱛᱮ ᱞᱚᱦᱚᱫ ᱪᱟᱵᱟ ᱠᱟᱱᱟᱞᱮ, ᱢᱚᱱᱮ ᱦᱩᱭᱩᱜ ᱠᱟᱱᱟ ᱛᱩᱯᱩ ᱠᱟᱱᱟᱞᱮ᱾ ᱛᱚ ᱴᱨᱮᱱ ᱟᱲᱟᱜ ᱠᱟᱫᱟᱭ, ᱛᱚ ᱪᱟᱞᱟᱣ ᱦᱩᱭᱩᱜ ᱠᱟᱱᱟ᱾ ᱛᱚ ᱵᱟᱹᱵᱩ ᱧᱮᱞᱮᱯᱮ ᱪᱮᱫ ᱞᱮᱠᱟ ᱴᱨᱮᱱ ᱨᱮ ᱚᱱᱮ ᱵᱟᱡᱽᱱᱟ ᱠᱤᱨᱛᱚᱱ ᱠᱚ ᱟᱹᱜᱩ ᱠᱟᱫᱟ᱾ ᱛᱚ ᱚᱱᱟ ᱜᱮ ᱠᱚᱭᱚᱜ ᱮᱫᱟᱭ ᱫᱩᱲᱩᱵ ᱫᱩᱲᱩᱵ᱾ ᱟᱭ ᱦᱳᱯ ᱱᱚᱣᱟ ᱤᱧ ᱪᱮᱫ ᱞᱟᱹᱭᱟ ᱠᱚ ᱴᱨᱮᱱ ᱭᱟᱛᱨᱟ ᱢᱟᱱᱮ ᱵᱟᱹᱵᱩᱣᱟᱜ ᱛᱤᱱᱟᱹᱜ ᱯᱷᱳᱨ ᱛᱩᱨᱩᱭ ᱫᱷᱟᱣ ᱦᱩᱭᱱᱟ᱾ ᱛᱚ ᱦᱮᱸ, ᱯᱷᱟᱭᱱᱟᱞᱤ ᱪᱟᱹᱠᱩᱞᱤᱭᱟᱹ ᱥᱴᱮᱥᱚᱱ ᱥᱮᱴᱮᱨ ᱠᱟᱛᱮ ᱱᱩᱠᱤᱱ ᱧᱟᱢ ᱦᱩᱭ ᱠᱟᱱᱟ ᱫᱤᱫᱤ ᱛᱟᱹᱠᱤᱱ᱾ ᱛᱚ ᱟᱭ ᱦᱳᱯ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ ᱛᱚ ᱞᱟᱭᱤᱠ, ᱥᱮᱭᱟᱨ ᱟᱨ ᱠᱚᱢᱮᱱᱴ ᱟᱨ ᱥᱟᱵᱥᱠᱨᱟᱭᱤᱵ ᱠᱟᱜ ᱛᱟᱵᱚᱱ ᱯᱮ ᱦᱟᱸᱜ᱾ ᱟᱨ ᱱᱩᱭ ᱦᱚᱯᱚᱱ ᱦᱚᱯᱚᱱᱤᱡ ᱯᱩᱪᱠᱤ ᱪᱮᱫ ᱞᱮᱠᱟ ᱡᱚᱢᱮᱫ, ᱵᱮᱴᱟ ᱢᱟ ᱦᱮᱡ ᱛᱚᱨᱟ ᱨᱮᱡ ᱠᱮᱫᱮᱭᱟᱭ, ᱟᱡ ᱦᱚᱸᱠᱚ ᱮᱢ ᱠᱟᱫᱮᱭᱟ ᱟᱨ ᱟᱡ ᱦᱚᱸᱭ ᱨᱮᱡ ᱠᱟᱱᱟ᱾ ᱪᱮᱫ ᱫᱩᱥᱴᱩᱢᱤ ᱛᱟᱹᱠᱤᱱ, ᱵᱟᱯ ᱨᱮ ᱵᱟᱯ᱾ ᱛᱚ ᱴᱷᱤᱠ ᱜᱮᱭᱟ, ᱵᱟᱭ, ᱦᱮᱸ, ᱧᱟᱢ ᱟᱵᱚᱱ ᱱᱮᱠᱥᱴ ᱵᱞᱚᱜ ᱨᱮ᱾ ᱛᱚ ᱚᱲᱟᱜ ᱫᱚ ᱥᱮᱴᱮᱨ ᱦᱩᱭ ᱞᱮᱱ ᱜᱮ, ᱥᱮᱱᱚᱜ ᱥᱚᱢᱚᱭ ᱠᱩᱞᱯᱤ ᱡᱚᱢ ᱦᱩᱭᱩᱜ ᱠᱟᱱᱟ᱾ ᱛᱚ ᱡᱮᱴᱷᱟ ᱦᱮᱡ ᱞᱮᱱ ᱛᱟᱦᱮᱸᱜ ᱮ, ᱛᱚ ᱡᱮᱴᱷᱟ ᱜᱮ ᱜᱟᱹᱰᱤᱭᱟᱫ ᱞᱮᱭᱟᱭ᱾ ᱛᱚ ᱜᱤᱫᱽᱨᱟᱹ ᱟᱛᱮᱫ ᱩᱱᱟᱹᱜᱴᱟ ᱢᱟᱱᱮ ᱦᱤᱡᱩᱜ ᱟᱹᱰᱤ ᱠᱚᱥᱴᱚ᱾ ᱛᱚ ᱦᱮᱸ, ᱜᱟᱹᱰᱤ ᱨᱮ ᱠᱟᱜ ᱞᱮᱭᱟᱭ᱾ ᱛᱚ ᱱᱤᱭᱟᱹ ᱜᱟᱹᱰᱤ ᱛᱮᱜᱮ ᱫᱮᱡ ᱠᱟᱛᱮ ᱯᱷᱟᱭᱱᱟᱞᱤ ᱚᱲᱟᱜ ᱞᱮ ᱥᱮᱴᱮᱨ ᱠᱟᱱᱟ᱾ ᱟᱨ ᱫᱤᱫᱤ ᱞᱟᱹᱭᱫᱟᱭ, "ᱤᱧ ᱢᱟ ᱡᱟᱝ ᱠᱚ ᱧᱮᱞᱚᱜ ᱠᱟᱱ ᱛᱤᱧᱟᱹ", ᱟᱨ ᱤᱧ ᱞᱟᱹᱭᱫᱟ, "ᱤᱧ ᱫᱚ ᱠᱤᱥᱟᱹᱬ ᱠᱚ ᱦᱚᱢ ᱦᱚᱢ᱾"